ᱦᱩᱭ ᱫᱟᱲᱮᱭᱟᱜᱼᱟ ᱟᱢᱟᱜ ᱡᱤᱵᱚᱱ ᱨᱮ ᱡᱟᱦᱟᱸ ᱛᱤᱨᱮ ᱱᱚᱝᱠᱟᱢ ᱟᱴᱠᱟᱨ ᱟᱠᱟᱫᱟ ᱡᱮ ᱚᱠᱚᱭ ᱦᱚᱸ ᱟᱢ ᱥᱟᱶᱛᱮ ᱥᱟᱹᱨᱤ ᱵᱟᱠᱚ ᱫᱩᱞᱟᱹᱲ ᱮᱫᱟ, ᱥᱮ ᱚᱠᱚᱭ ᱦᱚᱸ ᱟᱢᱟᱜ ᱫᱷᱮᱭᱟᱱ ᱵᱟᱠᱚ ᱫᱚᱦᱚᱭᱮᱫᱟ, ᱥᱮ ᱱᱚᱝᱠᱟᱢ ᱵᱩᱡᱷᱟᱹᱣ ᱟᱠᱟᱫᱟ ᱟᱢ ᱛᱟᱦᱮᱱ ᱥᱮ ᱵᱟᱝ ᱛᱟᱦᱮᱱ ᱛᱮ ᱩᱱᱤ ᱪᱮᱫ ᱯᱷᱟᱨᱟᱠ ᱦᱚᱸ ᱵᱟᱢ ᱯᱟᱲᱟᱣᱟᱭ ᱠᱟᱱᱟ᱾ ᱟᱨ ᱱᱚᱝᱠᱟᱢ ᱵᱟᱰᱟᱭ ᱫᱚ ᱢᱚᱱ ᱨᱮ ᱛᱤᱱᱟᱹᱜ ᱫᱩᱠ ᱵᱩᱡᱷᱟᱹᱜᱼᱟ᱾ ᱚᱱᱠᱟᱜᱮ ᱵᱟᱭᱵᱮᱞ ᱨᱮ ᱢᱤᱫᱴᱮᱱ ᱠᱩᱲᱤ ᱢᱮᱱᱟᱭᱟ, ᱧᱩᱛᱩᱢ ᱛᱟᱭ ᱫᱚ ᱞᱤᱭᱟ᱾ ᱱᱚᱣᱟ ᱫᱚ ᱵᱟᱭᱵᱮᱞ ᱨᱮ ᱢᱮᱱᱟᱜ ᱟᱹᱰᱤ ᱤᱱᱴᱟᱨᱮᱥᱴᱤᱝ ᱜᱷᱚᱴᱱᱟ ᱠᱟᱱᱟ᱾ ᱛᱤᱱᱨᱮ ᱡᱟᱠᱚᱵ ᱫᱚ ᱟᱡ ᱫᱟᱫᱟᱣᱟᱜ ᱟᱹᱭᱫᱟᱹᱨᱤ ᱨᱮᱡ ᱠᱟᱛᱮ ᱮ ᱫᱟᱹᱲ ᱠᱮᱫᱟ, ᱛᱚ ᱩᱱᱤ ᱫᱚ ᱢᱤᱫᱴᱮᱱ ᱡᱟᱭᱜᱟ ᱛᱮᱭᱮ ᱥᱮᱴᱮᱨᱮᱱᱟ, ᱚᱠᱟ ᱨᱮᱫᱚ ᱞᱟᱵᱟᱱ ᱧᱩᱛᱩᱢᱟᱱ ᱢᱤᱫ ᱦᱚᱲᱮ ᱧᱟᱯᱟᱢ ᱠᱮᱫᱮᱭᱟ᱾ ᱩᱱᱤ ᱫᱚ ᱵᱷᱤᱰᱤ ᱢᱮᱨᱚᱢ ᱟᱹᱥᱩᱞ ᱦᱚᱲᱮ ᱛᱟᱦᱮᱸ ᱠᱟᱱᱟ ᱟᱨ ᱩᱱᱤ ᱨᱮᱱ ᱫᱚ ᱵᱟᱨᱭᱟ ᱠᱩᱲᱤ ᱠᱤᱱ ᱛᱟᱦᱮᱸ ᱠᱟᱱᱟ, ᱞᱤᱭᱟ ᱟᱨ ᱨᱟᱦᱮᱞ᱾ ᱡᱟᱠᱚᱵᱟᱜ ᱢᱚᱱ ᱫᱚ ᱩᱱᱤ ᱨᱮᱱ ᱠᱟᱹᱴᱤᱡ ᱠᱩᱲᱤ ᱨᱟᱦᱮᱞ ᱨᱮ ᱛᱚᱞᱮᱱ ᱛᱟᱭᱟ ᱟᱨ ᱩᱱᱤ ᱥᱟᱶ ᱮ ᱫᱩᱞᱟᱹᱲ ᱮ ᱮᱦᱚᱵ ᱠᱮᱫᱟ᱾ ᱟᱨ ᱩᱱᱤ ᱠᱷᱟᱹᱛᱤᱨ ᱛᱮ ᱠᱩᱲᱤ ᱟᱡ ᱵᱟᱵᱟᱣᱟᱜ ᱠᱟᱹᱢᱤ ᱞᱟᱹᱜᱤᱫ 7 ᱥᱟᱞ ᱠᱟᱹᱢᱤ ᱦᱚᱸᱭ ᱨᱟᱹᱡᱤᱭᱮᱱᱟ᱾ ᱢᱮᱱᱠᱷᱟᱱ ᱞᱤᱭᱟ ᱫᱚ ᱩᱱᱤ ᱱᱚᱡᱚᱨ ᱨᱮ ᱢᱚᱡᱽ ᱫᱚ ᱵᱟᱭ ᱛᱟᱦᱮᱸ ᱠᱟᱱᱟ᱾ ᱟᱨ ᱱᱚᱝᱠᱟ ᱵᱩᱡᱷᱟᱹᱜ ᱠᱟᱱᱟ ᱡᱮ ᱚᱸᱰᱮ ᱞᱤᱭᱟ ᱫᱚ ᱚᱠᱚᱭ ᱦᱚᱸ ᱵᱟᱠᱚ ᱯᱩᱪᱷᱟᱹ ᱵᱟᱲᱟᱭᱮᱫᱮ ᱠᱟᱱ ᱛᱟᱦᱮᱸ ᱠᱟᱱᱟ, ᱟᱨ ᱵᱟᱝ ᱫᱚ ᱡᱟᱦᱟᱸᱭ ᱩᱱᱤ ᱥᱟᱶᱛᱮ ᱵᱟᱯᱞᱟᱜ ᱠᱚ ᱢᱮᱱᱮᱫ ᱛᱟᱦᱮᱸ ᱠᱟᱱ᱾ ᱟᱨ ᱛᱤᱱᱨᱮ ᱡᱟᱠᱚᱵ 7 ᱥᱟᱞ ᱦᱟᱹᱵᱤᱡ ᱞᱟᱵᱟᱱᱟᱜ ᱚᱲᱟᱜ ᱨᱮ ᱠᱟᱹᱢᱤ ᱯᱩᱨᱟᱹᱣ ᱠᱮᱫᱟ, ᱛᱚ ᱩᱱᱤ ᱥᱟᱶᱛᱮ ᱢᱤᱫᱴᱮᱱ ᱟᱹᱰᱤ ᱢᱟᱨᱟᱝ ᱫᱷᱳᱠᱟ ᱦᱩᱭᱮᱱᱟ᱾ ᱧᱤᱫᱟᱹ ᱵᱟᱯᱞᱟ ᱥᱚᱢᱚᱭ ᱨᱟᱦᱮᱞ ᱡᱟᱭᱜᱟ ᱨᱮ ᱞᱤᱭᱟ ᱠᱚ ᱮᱢᱟᱫᱮᱭᱟ᱾ ᱟᱹᱰᱤ ᱟᱹᱡᱤᱵ ᱵᱟᱛ ᱫᱚ ᱱᱚᱣᱟ ᱠᱟᱱᱟ ᱡᱮ ᱡᱟᱠᱚᱵ ᱫᱚ ᱚᱱᱟ ᱠᱟᱛᱷᱟ ᱫᱚᱥᱟᱨ ᱫᱤᱱᱮ ᱵᱟᱰᱟᱭ ᱠᱮᱫᱟ ᱡᱮ ᱩᱱᱤ ᱥᱟᱶ ᱫᱚ ᱫᱷᱳᱠᱟ ᱦᱩᱭ ᱟᱠᱟᱱᱟ᱾ ᱟᱨ ᱱᱚᱣᱟ ᱤᱭᱟᱹᱛᱮ ᱡᱟᱠᱚᱵ ᱫᱚ ᱟᱹᱰᱤ ᱟᱸᱴᱮ ᱮᱸᱫᱽᱨᱮᱭᱮᱱᱟ᱾ ᱢᱮᱱ ᱠᱮᱫᱟᱭ, "ᱤᱧ ᱫᱚ ᱱᱩᱭ ᱥᱟᱶ ᱛᱮᱫᱚ ᱵᱟᱹᱧ ᱫᱩᱞᱟᱹᱲᱮᱫ ᱛᱟᱦᱮᱸ ᱠᱟᱱᱟ, ᱤᱧ ᱢᱟ ᱨᱟᱦᱮᱞ ᱥᱟᱶ ᱤᱧ ᱫᱩᱞᱟᱹᱲᱮᱫ ᱛᱟᱦᱮᱸᱱ᱾ ᱤᱧ ᱥᱟᱶᱛᱮ ᱱᱚᱝᱠᱟᱱ ᱫᱷᱳᱠᱟ ᱫᱚ ᱪᱮᱫᱟᱜ ᱦᱩᱭᱮᱱᱟ?" ᱢᱮᱱᱠᱷᱟᱱ ᱩᱱᱤ ᱨᱮᱱ ᱦᱚᱧᱦᱟᱨ ᱛᱮᱫ ᱫᱚ ᱱᱚᱣᱟ ᱠᱟᱛᱷᱟ ᱛᱮ ᱪᱮᱫ ᱟᱹᱥᱟᱹᱨ ᱦᱚᱸ ᱵᱟᱝ ᱯᱟᱲᱟᱣᱟᱭ ᱠᱟᱱ ᱛᱟᱦᱮᱸ ᱠᱟᱱᱟ, ᱪᱮᱫᱟᱜ ᱡᱮ ᱩᱱᱤ ᱫᱚᱭ ᱵᱟᱰᱟᱭ ᱠᱟᱱ ᱛᱟᱦᱮᱸ ᱠᱟᱱᱟ ᱩᱱᱤ ᱨᱮᱱ ᱞᱟᱹᱴᱩᱭᱤᱡ ᱠᱩᱲᱤ ᱫᱚ ᱤᱱᱟᱹᱜ ᱢᱚᱡᱽ ᱵᱟᱹᱱᱩᱭᱟ᱾ ᱚᱱᱟᱛᱮ ᱩᱱᱤ ᱫᱚ ᱱᱚᱝᱠᱟᱭ ᱫᱷᱳᱠᱟ ᱠᱮᱫᱟ᱾ ᱟᱨᱮ ᱢᱮᱱ ᱠᱮᱫᱟ, "ᱡᱩᱫᱤ ᱨᱟᱦᱮᱞ ᱥᱟᱶ ᱮᱢ ᱵᱟᱯᱞᱟᱜ ᱠᱷᱟᱱ, ᱱᱚᱝᱠᱟ ᱜᱮ 7 ᱥᱟᱞ ᱦᱟᱹᱵᱤᱡ ᱠᱟᱹᱢᱤ ᱢᱮ᱾" ᱱᱚᱣᱟ ᱜᱷᱚᱴᱚᱱᱟ ᱨᱮ ᱚᱠᱚᱭ ᱦᱚᱸ ᱵᱟᱠᱚ ᱦᱩᱫᱤᱥᱮᱫ ᱠᱟᱱᱟ ᱡᱮ ᱞᱤᱭᱟᱣᱟᱜ ᱪᱮᱫ ᱜᱟᱹᱞᱛᱤ ᱢᱮᱱᱟᱜ ᱛᱟᱭᱟ᱾ ᱩᱱᱤ ᱱᱚᱝᱠᱟᱭ ᱵᱩᱡᱷᱟᱹᱣᱮᱫ ᱛᱟᱦᱮᱸ ᱠᱟᱱᱟ ᱡᱮ ᱤᱧ ᱫᱚ ᱪᱤᱞᱤ ᱦᱚᱸᱧ ᱵᱟᱝ ᱠᱟᱱᱟ, ᱡᱟᱦᱟᱸᱭ ᱫᱷᱳᱠᱟ ᱮᱢᱟ ᱠᱚ ᱞᱟᱹᱜᱤᱫ ᱤᱧ ᱵᱟᱵᱟ ᱫᱚ ᱤᱧᱮ ᱤᱥᱛᱮᱢᱟᱞ ᱠᱤᱫᱤᱧᱟ, ᱟᱨ ᱚᱠᱚᱭ ᱨᱮᱱ ᱵᱟᱹᱦᱩᱧ ᱦᱩᱭᱮᱱ ᱩᱱᱤ ᱦᱚᱸ ᱤᱧ ᱵᱟᱭ ᱫᱩᱞᱟᱹᱲ ᱫᱤᱧᱟ᱾ ᱡᱟᱹᱱᱤᱡ ᱠᱟᱹᱴᱤᱡ ᱠᱷᱚᱱ ᱜᱮ ᱦᱚᱲ ᱠᱚ ᱴᱷᱮᱱ ᱠᱟᱹᱴᱤᱡ ᱠᱩᱲᱤ ᱥᱟᱶᱛᱮ ᱡᱩᱨᱤ ᱵᱟᱲᱟᱭ ᱠᱟᱛᱷᱟᱭ ᱟᱸᱡᱚᱢᱮᱫ ᱛᱟᱦᱮᱸ ᱠᱟᱱᱟ ᱡᱮ ᱟᱢ ᱥᱟᱶᱛᱮ ᱫᱚ ᱚᱠᱚᱭᱮ ᱵᱟᱯᱞᱟᱜᱼᱟ᱾ ᱢᱮᱱᱠᱷᱟᱱ ᱵᱟᱯᱞᱟ ᱢᱟ ᱦᱩᱭᱮᱱ ᱛᱟᱭ, ᱢᱮᱱᱠᱷᱟᱱ ᱟᱡ ᱡᱟᱶᱟᱭᱟᱜ ᱢᱮᱫᱦᱟ ᱨᱮ ᱟᱡ ᱞᱟᱹᱜᱤᱫ ᱫᱩᱞᱟᱹᱲ ᱵᱟᱭ ᱧᱮᱞ ᱞᱮᱫᱟ᱾ ᱢᱮᱱᱠᱷᱟᱱ ᱛᱤᱱᱨᱮ ᱨᱟᱦᱮᱞ ᱥᱟᱶᱛᱮ ᱦᱚᱸ ᱵᱟᱯᱞᱟ ᱦᱩᱭᱮᱱ ᱛᱟᱭᱟ, ᱛᱟᱵ ᱨᱮᱦᱚᱸ ᱡᱟᱠᱚᱵ ᱫᱚ ᱨᱟᱦᱮᱞ ᱜᱮᱭ ᱫᱩᱞᱟᱹᱲ ᱠᱮᱫᱮᱭᱟ, ᱞᱤᱭᱟ ᱫᱚ ᱵᱟᱝ᱾ ᱡᱚᱛᱚ ᱦᱚᱲ ᱞᱤᱭᱟ ᱫᱚᱠᱚ ᱟᱱᱫᱮᱠᱷᱟ ᱠᱮᱫᱮᱭᱟ, ᱢᱮᱱᱠᱷᱟᱱ ᱤᱥᱥᱚᱨ ᱫᱚ ᱵᱟᱝ᱾ ᱟᱨ ᱤᱥᱥᱚᱨᱟᱜ ᱫᱟᱭᱟ ᱫᱚ ᱞᱤᱭᱟ ᱪᱮᱛᱟᱱ ᱨᱮ ᱯᱟᱲᱟᱣ ᱮᱱᱟ, ᱪᱮᱫᱟᱜ ᱡᱮ ᱡᱚᱛᱚ ᱦᱚᱲ ᱠᱚ ᱟᱲᱟᱜ ᱜᱤᱰᱤ ᱟᱠᱟᱫᱮ ᱛᱟᱦᱮᱸ ᱠᱟᱱᱟ᱾ ᱟᱨ ᱤᱥᱥᱚᱨ ᱫᱚ ᱩᱱᱤ ᱦᱮᱸ ᱦᱚᱵᱚᱨᱮ ᱮᱢᱟᱫᱮᱭᱟ, ᱢᱮᱱᱠᱷᱟᱱ ᱨᱟᱦᱮᱞ ᱫᱚ ᱵᱟᱹᱧᱡᱤ ᱜᱮ ᱛᱟᱦᱮᱸ ᱠᱟᱱᱟ᱾ ᱟᱨ ᱚᱱᱟ ᱠᱚ ᱚᱠᱛᱮ ᱨᱮ ᱩᱱᱤ ᱨᱮᱱ ᱫᱚ ᱪᱤᱞᱤ ᱜᱤᱫᱽᱨᱟᱹ ᱦᱚᱸ ᱵᱟᱠᱚ ᱦᱩᱭ ᱞᱮᱱᱟ᱾ ᱫᱩᱞᱟᱹᱲᱤᱭᱟᱹ ᱠᱚ, ᱱᱚᱣᱟ ᱜᱷᱚᱴᱚᱱᱟ ᱛᱮᱵᱚᱱ ᱪᱮᱫ ᱮᱫ ᱠᱟᱱᱟ ᱡᱮ ᱛᱤᱱᱨᱮ ᱫᱷᱟᱹᱨᱛᱤ ᱨᱮᱱ ᱠᱚᱠᱚ ᱟᱲᱟᱜ ᱜᱤᱰᱤ ᱠᱟᱵᱚᱱ ᱠᱟᱱᱟ, ᱛᱚᱵᱮ ᱤᱥᱥᱚᱨ ᱫᱚᱭ ᱟᱵᱚᱭ ᱨᱟᱠᱟᱵ ᱮᱫ ᱵᱚᱱᱟ᱾ ᱛᱤᱱᱨᱮ ᱦᱚᱲ ᱠᱚᱠᱚ ᱟᱱᱫᱮᱠᱷᱟᱭᱮᱫ ᱵᱚᱱᱟ, ᱛᱚᱵᱮ ᱤᱥᱥᱚᱨ ᱫᱚᱭ ᱟᱵᱚᱭ ᱧᱮᱞᱮᱫ ᱵᱚᱱ ᱠᱟᱱᱟ᱾ ᱱᱚᱣᱟ ᱠᱟᱹᱦᱱᱤ ᱟᱵᱚᱭ ᱞᱟᱹᱭ ᱟᱵᱚᱱ ᱠᱟᱱᱟ ᱡᱮ ᱤᱥᱥᱚᱨ ᱫᱚ ᱟᱵᱚᱣᱟᱜ ᱫᱩᱠᱮ ᱵᱟᱰᱟᱭᱟ᱾ ᱦᱩᱭ ᱫᱟᱲᱮᱭᱟᱜᱼᱟ ᱟᱢ ᱫᱚ ᱚᱲᱟᱜ ᱨᱮ, ᱚᱯᱷᱤᱥ ᱨᱮ, ᱥᱠᱩᱞ ᱨᱮ ᱥᱮ ᱥᱚᱢᱟᱡᱽ ᱨᱮ ᱟᱢ ᱵᱟᱠᱚ ᱢᱟᱱᱚᱛ ᱮᱫ ᱢᱮ ᱠᱟᱱ᱾ ᱟᱵᱚ ᱫᱚ ᱚᱱᱟ ᱚᱠᱛᱮ ᱨᱮ ᱤᱥᱥᱚᱨ ᱥᱮᱫ ᱟᱵᱚᱣᱟᱜ ᱢᱚᱱ ᱟᱨ ᱫᱷᱮᱭᱟᱱ ᱞᱟᱜᱟᱣ ᱡᱟᱹᱨᱩᱲ ᱛᱟᱵᱚᱱᱟ᱾ ᱩᱱᱤ ᱫᱚ ᱟᱵᱚᱭ ᱧᱮᱞᱮᱫ ᱵᱚᱱ ᱠᱟᱱᱟ᱾ ᱤᱥᱥᱚᱨ ᱫᱚ ᱟᱢᱮ ᱩᱥᱩᱞ ᱚᱪᱚ ᱢᱮᱭᱟ᱾ ᱟᱨ ᱞᱮᱭᱟ ᱫᱚ ᱯᱩᱱᱭᱟ ᱠᱚᱲᱟ ᱠᱚ ᱦᱩᱭᱮᱱ ᱛᱟᱭᱟ᱾ ᱯᱚᱱᱟᱣᱟᱜ ᱠᱚᱲᱟᱣᱟᱜ ᱧᱩᱛᱩᱢ ᱫᱚ ᱡᱤᱦᱩᱫᱟᱭ ᱫᱚᱦᱚ ᱠᱮᱫᱟ᱾ ᱟᱨ ᱡᱤᱦᱩᱫᱟ ᱠᱷᱩᱸᱴ ᱠᱷᱚᱱ ᱜᱮ ᱡᱤᱥᱩ ᱢᱟᱹᱥᱤᱭᱟᱜ ᱡᱟᱱᱟᱢ ᱦᱚᱸ ᱦᱩᱭᱮᱱᱟ, ᱩᱱᱤ ᱚᱠᱚᱭ ᱫᱚ ᱱᱚᱣᱟ ᱫᱷᱟᱹᱨᱛᱤ ᱨᱮᱱ ᱢᱤᱫᱴᱮᱱ ᱵᱟᱵᱟᱧᱪᱟᱣᱤᱡ ᱦᱩᱭᱮᱱ᱾ ᱚᱱᱟ ᱤᱭᱟᱹᱛᱮ ᱜᱟᱛᱮ ᱠᱚ, ᱠᱟᱹᱴᱤᱡ ᱟᱞᱚᱢ ᱵᱩᱡᱷᱟᱹᱣᱟ, ᱤᱥᱥᱚᱨ ᱫᱚ ᱟᱢᱮ ᱫᱩᱞᱟᱹᱲ ᱮᱢᱮ ᱠᱟᱱᱟ᱾